ᱦᱤᱡᱩᱜ ᱢᱮ ᱠᱟᱹᱴᱤᱡ, ᱵᱟᱢ ᱦᱤᱡᱩᱜᱼᱟ ᱟᱢ ᱢᱟ ᱠᱟᱹᱴᱤᱡ᱾ ᱦᱤᱡᱩᱜ ᱢᱮ ᱵᱷᱤᱛᱤᱨ ᱥᱮᱱ ᱠᱟᱹᱴᱤᱡ ᱪᱟᱞᱟᱜ ᱛᱮᱦᱮᱧ ᱫᱚ᱾ ᱦᱮᱡ ᱜᱮ ᱵᱟᱢ ᱦᱤᱡᱩᱜᱼᱟ ᱟᱢ ᱢᱟ᱾ ᱚ, ᱪᱮᱫ ᱠᱚ? ᱜᱚᱢᱦᱟ ᱦᱟᱺᱰᱤ ᱠᱚ ᱥᱟᱨᱮᱡ ᱟᱠᱟᱱᱟ? ᱦᱳᱭ, ᱚᱱᱠᱟ ᱜᱚᱢᱦᱟ ᱦᱟᱺᱰᱤ ᱠᱚ ᱠᱟᱹᱴᱤᱡ ᱥᱟᱨᱮᱡ ᱧᱚᱜ ᱟᱠᱟᱫᱼᱟ ᱥᱮ, ᱦᱤᱡᱩᱜ ᱢᱮ ᱠᱟᱹᱴᱤᱡ ᱵᱷᱤᱛᱤᱨ ᱥᱮᱱ᱾ ᱦᱳᱭ, ᱟᱫᱚ ᱤᱧ ᱢᱟ ᱱᱚᱜᱼᱚᱭ ᱵᱟᱨ ᱦᱚᱲ ᱜᱮᱭᱟ ᱥᱮ ᱤᱧ᱾ ᱚᱱᱟᱛᱮ ᱟᱫᱚ ᱤᱧ ᱛᱮᱦᱮᱧ ᱟᱫᱚ ᱜᱚᱢᱦᱟ ᱫᱚᱥᱟᱨ ᱛᱮ ᱱᱚᱜᱼᱚᱭ ᱪᱷᱟᱴᱠᱟ ᱫᱟᱬᱟᱱ, ᱢᱟᱱᱮ ᱠᱩᱞᱦᱤ ᱫᱟᱬᱟᱱ ᱚᱰᱚᱠ ᱧᱚᱜ ᱟᱠᱟᱱᱟ᱾ ᱦᱳᱭ, ᱴᱷᱤᱠ ᱜᱮᱭᱟ᱾ ᱦᱳᱭ, ᱫᱮᱞᱟ, ᱪᱚᱞᱚ ᱵᱷᱤᱛᱤᱨ ᱛᱮ᱾ ᱮ ᱢᱟᱹᱭ, ᱛᱤᱱ ᱨᱮ ᱟᱫᱚᱢ ᱵᱚᱞᱚ ᱦᱮᱡ ᱟᱠᱟᱱᱟ? ᱚᱱᱟ ᱮᱱᱟᱝ ᱨᱤᱧ ᱦᱮᱡ ᱟᱠᱟᱱᱟ᱾ ᱚ ᱦᱚᱸ᱾ ᱦᱮᱸ, ᱮ ᱢᱟᱹᱭ, ᱤᱧ ᱢᱟ ᱪᱮᱫ ᱢᱟᱥᱮ, ᱤᱧ ᱦᱚᱧᱦᱟᱨᱤᱧ ᱥᱮ, ᱚᱠᱟ ᱥᱮᱱ ᱦᱚᱸ ᱵᱟᱭ ᱪᱟᱞᱟᱣ ᱦᱚᱪᱚᱧᱟ᱾ ᱟᱹᱰᱤ ᱜᱮ ᱪᱮᱫ ᱤᱭᱟᱹ ᱜᱮ, ᱟᱸᱰᱮᱱᱚᱜᱼᱟᱭ ᱟᱹᱰᱤ ᱥᱩᱛᱤ᱾ ᱦᱮᱸ, ᱪᱤᱠᱟᱹ ᱟᱸᱰᱮᱱᱚᱜᱼᱟ ᱯᱩᱨᱟᱹ? ᱟᱫᱚ ᱦᱮᱸ᱾ ᱡᱟᱦᱟᱸ ᱥᱮᱱ ᱜᱮ ᱫᱟᱜ ᱞᱩ ᱦᱮᱸ ᱯᱟᱸᱡᱟ ᱠᱮᱫ ᱢᱮ᱾ ᱵᱟᱹᱫᱽ ᱠᱟᱹᱢᱤ ᱦᱮᱸ ᱯᱟᱸᱡᱟ ᱠᱮᱫ ᱢᱮ᱾ ᱦᱮᱸ, ᱫᱟᱹᱭ, ᱱᱟᱜᱼᱟᱭ ᱟᱹᱜᱩᱣᱟᱫ ᱵᱮᱱᱟ᱾ ᱟᱹᱜᱩ ᱠᱮᱜᱼᱟᱢ ᱵᱟ? ᱦᱳᱭ, ᱦᱳᱭ᱾ ᱦᱩᱭᱱᱟ ᱢᱩᱫᱟᱹᱭ ᱛᱮ ᱱᱚᱣᱟ᱾ ᱥᱟᱸᱜᱮ ᱥᱟᱝ᱾ ᱚ, ᱟᱯᱮ ᱫᱚᱯᱮ ᱯᱟᱹᱣᱨᱟᱹ ᱠᱟᱜᱼᱟ ᱯᱮ? ᱦᱳᱭ᱾ ᱛᱮᱦᱮᱧ ᱫᱚ ᱜᱚᱞᱚ ᱠᱟᱜᱼᱟᱭ᱾ ᱛᱮᱦᱮᱧ ᱫᱚ ᱠᱟᱹᱴᱤᱡ ᱵᱷᱚᱞᱚ ᱢᱚᱱᱫᱚ ᱠᱟᱜ ᱟᱹᱧ᱾ ᱟᱫᱚ ᱛᱮᱦᱮᱧ ᱡᱚᱠᱷᱚᱱ ᱡᱚᱴᱟᱣ ᱵᱚᱱ ᱧᱟᱢ ᱟᱠᱟᱱᱟ, ᱟᱫᱚ ᱠᱟᱹᱴᱤᱡ ᱵᱷᱚᱞᱚ ᱢᱚᱱᱫᱚ ᱠᱟᱜᱼᱟ ᱛᱮᱦᱮᱧ ᱫᱚ᱾ ᱚ ᱦᱚᱸ᱾ ᱜᱚᱢᱦᱟ ᱨᱮᱢᱟ ᱠᱚ ᱯᱟᱹᱣᱨᱟᱹ ᱵᱟᱲᱟᱭ ᱜᱮᱭᱟ᱾ ᱦᱳᱭ, ᱠᱟᱱᱟ᱾ ᱵᱟᱵᱟ᱾ ᱵᱟᱵᱟ ᱨᱮ᱾ ᱤᱧ ᱢᱟ ᱠᱚᱞᱡᱟ ᱠᱚ ᱠᱮᱪᱟᱜᱚᱜ ᱞᱮᱠᱟᱧ ᱵᱩᱡᱷᱟᱹᱣ ᱜᱚᱫ ᱠᱮᱜᱼᱟ᱾ ᱚᱱᱠᱟᱱ ᱯᱟᱹᱣᱨᱟᱹ? ᱦᱳᱭ, ᱦᱳᱭ, ᱪᱮᱫ ᱢᱟᱛᱠᱚᱢ ᱯᱟᱹᱣᱨᱟᱹ? ᱦᱳᱭ, ᱢᱟᱛᱠᱚᱢ ᱯᱟᱹᱣᱨᱟᱹ᱾ ᱤᱧ ᱢᱟ ᱵᱟᱭ ᱵᱩᱡᱷᱟᱹᱣ ᱠᱮᱫᱟ᱾ ᱤᱧ ᱢᱟ ᱥᱟᱵᱟᱥ ᱧᱩ᱾ ᱚᱠᱟ ᱞᱮᱠᱟ ᱪᱚᱧ ᱵᱩᱡᱷᱟᱹᱣ ᱠᱮᱜᱼᱟ, ᱞᱟᱸᱜᱟ ᱞᱟᱸᱜᱟ ᱵᱩᱡᱷᱟᱹᱣ ᱠᱮᱜᱼᱟ᱾ ᱤᱧ ᱦᱚᱸ ᱵᱚᱦᱚᱜ ᱠᱚ ᱜᱮᱨ ᱜᱮᱨᱚᱜ ᱠᱟᱱ ᱛᱤᱧᱟᱹ᱾ ᱦᱳᱭ, ᱛᱟᱦᱞᱮ ᱢᱤᱫ ᱫᱚᱢ᱾ ᱪᱮᱫ ᱠᱟ ᱫᱟᱹᱭ ᱪᱟᱞᱟᱜ ᱫᱟᱹᱭ? ᱪᱟᱞᱟᱣ ᱫᱟᱲᱮᱭᱟᱜ ᱜᱮᱭᱟ᱾ ᱮᱱᱟ ᱢᱟ ᱦᱟᱯᱮ᱾ ᱦᱳᱭ᱾ ᱮᱱᱟ ᱢᱟ, ᱮᱱᱟ ᱢᱟ, ᱮᱱᱟ᱾ ᱮᱱᱟ ᱡᱷᱚᱛᱚᱱᱟᱜ ᱢᱟ ᱪᱤᱠᱟᱹ? ᱮ ᱢᱟᱹᱭ᱾ ᱟᱨ ᱱᱚᱝᱠᱟ ᱫᱚᱞᱤᱧ ᱵᱮᱨᱮᱫ ᱫᱟᱲᱮᱭᱟᱜᱼᱟ ᱥᱮ ᱵᱟᱝ, ᱦᱚᱧᱦᱟᱨᱤᱧ ᱠᱚ ᱚᱠᱟ ᱠᱚᱨᱮ ᱦᱟᱸᱜ ᱮ ᱠᱚᱭᱚᱜ ᱧᱮᱞ ᱧᱟᱢ ᱵᱚᱱᱟ ᱪᱮᱛᱟ? ᱮ ᱫᱟᱹᱭ, ᱦᱮᱸ? ᱮᱱᱟ ᱪᱮᱫ ᱠᱟᱨ ᱫᱚᱞᱟᱝ ᱪᱟᱞᱟᱜᱼᱟ? ᱟᱫᱚ ᱚᱱᱟᱜᱮ, ᱦᱮᱸ᱾ ᱥᱮ ᱚᱠᱟ ᱥᱮᱱ? ᱚᱠᱟ ᱥᱮᱱ? ᱨᱟᱸᱜᱟᱣ ᱠᱟᱹᱱᱟᱹᱧ, ᱟᱫᱚ ᱤᱧ ᱵᱟᱹᱧ ᱫᱟᱲᱮᱭᱟᱜ ᱠᱟᱱ ᱫᱚ᱾ ᱮᱱᱟ ᱤᱧ ᱫᱚ ᱵᱚᱦᱚᱜ ᱠᱚ ᱪᱮᱫ ᱞᱮᱠᱟ ᱠᱚᱧ ᱵᱩᱡᱷᱟᱹᱣ ᱪᱟᱵᱟ ᱠᱮᱫ ᱛᱤᱧᱟᱹ᱾ ᱮ ᱢᱟᱹᱭ, ᱥᱟᱹᱨᱤ ᱜᱮ ᱟᱫᱚ ᱵᱟᱹᱧ ᱵᱮᱨᱮᱫ ᱫᱟᱲᱮᱭᱟᱜ ᱛᱚ᱾ No, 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 no. ᱜᱚᱢᱟ ᱥᱟᱨᱮᱡ ᱠᱟᱱᱟ ᱥᱮ ᱟᱫᱚ᱾ ᱮ ᱢᱟᱹᱭ, ᱵᱚᱞ ᱮ ᱢᱟᱹᱭ᱾ ᱦᱮᱸ᱾ ᱟᱨ ᱦᱟᱹᱱᱤ ᱞᱟᱲᱚ ᱟᱭᱳ ᱟᱨᱦᱚᱸᱭ ᱢᱤᱛᱟᱹᱧ ᱠᱟᱱ ᱛᱟᱦᱮᱸᱫ, "ᱱᱚᱰᱮ ᱵᱚᱞᱚ ᱩᱛᱟᱹᱨᱚᱜ ᱢᱮ᱾" ᱟᱫᱚ ᱱᱚᱰᱮ ᱜᱮ ᱱᱚᱜᱼᱚ ᱱᱚᱝᱠᱟ ᱫᱚ᱾ ᱦᱮᱸ, ᱟᱫᱚ ᱵᱟᱹᱧ ᱵᱚᱞᱚᱱᱟ ᱱᱤᱝᱠᱟᱹ ᱛᱮᱜᱮ᱾ ᱱᱤᱝᱠᱟᱹ ᱛᱮᱜᱮ᱾ ᱦᱮᱛᱚᱧ ᱵᱟᱹᱲᱛᱚᱧ ᱛᱮᱜᱮ ᱚᱲᱟᱜ ᱥᱮᱴᱮᱨ ᱦᱩᱭᱩᱜᱼᱟ᱾ ᱮᱱᱟ, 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 ᱤᱧ ᱢᱟ ᱤᱨᱤᱞ ᱢᱮ, ᱵᱚᱠᱚ ᱢᱟᱭ ᱜᱚᱡ ᱤᱧᱟ ᱱᱟᱜ᱾ ᱮ ᱠᱷᱮᱠᱲᱤ ᱢᱟᱹᱭ, ᱮ ᱠᱷᱮᱠᱲᱤ ᱢᱟᱹᱭ᱾ ᱮᱱᱟ, ᱞᱟᱹᱭ ᱢᱮ᱾ ᱮᱱᱟ, ᱪᱳᱴ ᱛᱮ ᱠᱟᱴᱟ ᱠᱟᱛᱮ ᱜᱷᱚᱱᱴᱟ ᱞᱮᱠᱟ ᱨᱩᱭᱤᱧ ᱫᱚ᱾ ᱡᱟᱦᱟᱸ ᱥᱮ ᱱᱩᱭ ᱢᱟᱹᱭ ᱟᱨ ᱟᱢᱤᱡ ᱫᱟᱹᱭ ᱡᱟᱦᱟᱸᱭ ᱵᱟᱜᱚᱨ ᱠᱟᱜ ᱞᱟᱝᱟ᱾ ᱟᱫᱚ ᱦᱮᱸ᱾ ᱦᱚᱸᱜᱼᱚ ᱱᱟ ᱛᱮᱜᱮ ᱟᱫᱚ ᱚᱱᱟ ᱛᱤᱧ ᱞᱟᱹᱭᱮᱜᱼᱟ᱾ ᱵᱟᱹᱧ ᱦᱮᱡ ᱵᱟᱲᱟᱜ ᱠᱟᱱᱟ᱾ ᱮᱱᱟ ᱪᱚ ᱤᱫᱤ ᱦᱚᱴᱚ ᱠᱟᱹᱞᱤᱧ ᱢᱮ᱾ ᱪᱮᱫᱠᱟ ᱫᱚ ᱵᱟᱠᱷᱟᱱᱤᱧ ᱪᱟᱞᱟᱜᱼᱟ᱾ ᱛᱟᱞᱟᱥ ᱨᱮ ᱧᱩᱢᱟ ᱱᱚᱜᱼᱚ ᱱᱚᱝᱠᱟ᱾ ᱦᱮᱸ, ᱤᱧ ᱫᱚ ᱤᱧ ᱫᱚ ᱠᱷᱩᱵ ᱤᱧ ᱠᱚᱨᱟ᱾ ᱤᱫᱤ ᱵᱤᱱᱟᱹᱧ, ᱤᱫᱤ ᱵᱤᱱᱟᱹᱧ, ᱯᱩᱨᱟᱹᱧ ᱦᱟᱱᱛᱮᱧ ᱤᱫᱤ ᱵᱤᱱᱟ᱾ ᱤᱫᱤ ᱵᱤᱱᱟᱹᱧ, ᱦᱟᱱᱛᱮᱧ ᱤᱫᱤ ᱵᱤᱱᱟ᱾ ᱟᱫᱚ ᱚᱠᱟ ᱥᱮᱱᱮᱢ ᱤᱫᱤ ᱞᱤᱧᱟ? ᱮ, ᱟᱹᱞᱤᱧ ᱫᱚ ᱚᱲᱟᱜ ᱤᱫᱤ ᱦᱚᱴᱚ ᱠᱟᱹᱞᱤᱧ ᱢᱮ᱾ ᱮᱱᱟ, ᱤᱧ ᱨᱮᱱ ᱜᱤᱫᱽᱨᱟᱹ ᱢᱟ ᱨᱮᱸᱜᱮᱡ ᱛᱮ ᱦᱟᱸᱜ ᱠᱚ ᱮᱱᱟ, ᱥᱟᱹᱨᱤ ᱜᱮ᱾ ᱪᱟᱦᱟᱵ ᱵᱟᱲᱟ ᱡᱚᱝᱟᱜ ᱠᱟᱱᱟ ᱠᱚ ᱦᱟᱸᱜ᱾ ᱦᱚᱧᱦᱟᱨᱤᱧ ᱚᱠᱟ ᱞᱮᱠᱟ ᱦᱟᱸᱜ ᱪᱮᱫ ᱠᱚᱭ ᱢᱮᱛᱟᱹᱧᱟ, ᱤᱧ ᱫᱚ ᱚᱱᱟᱜᱤᱧ ᱵᱚᱛᱚᱨᱚᱜ ᱠᱟᱱᱟ᱾ ᱡᱩᱫᱤ ᱦᱟᱸᱜ ᱴᱷᱤᱠ ᱜᱮᱭᱟ᱾ ᱱᱚᱝᱠᱟᱭ ᱧᱮᱞ ᱟᱠᱟᱫᱤᱧᱟ, ᱛᱟᱦᱚᱸ ᱡᱟᱦᱟᱱᱟᱜ ᱜᱮ ᱦᱟᱸᱜ ᱩᱱᱤ ᱢᱮᱛᱟᱹᱧ ᱜᱮᱭᱟᱭ᱾ ᱮᱱᱟ ᱡᱟᱦᱟᱱᱟᱜ ᱜᱮᱠᱤᱱ ᱢᱮᱱ ᱦᱚᱪᱚᱱᱚᱜ ᱠᱤᱱ ᱩᱱᱠᱤᱱ ᱫᱚ᱾ ᱮ ᱢᱟᱹᱭ᱾ ᱵᱟᱠᱷᱟᱱ ᱵᱟᱢ ᱛᱷᱟᱯᱟ ᱠᱤᱱᱟ᱾ ᱮ ᱢᱟᱹᱭ, ᱢᱟ ᱛᱟᱦᱚᱞᱮ ᱡᱟᱦᱟᱸ ᱞᱮᱠᱟᱛᱮ᱾ ᱮ ᱢᱟᱹᱭ, ᱢᱟ᱾ ᱮᱱᱟ, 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 ᱫᱟᱹᱭ᱾ ᱦᱟᱯᱮ᱾ ᱮᱱᱟ, ᱢᱟ, ᱤᱧ ᱦᱚᱸ ᱵᱮᱨᱮᱫ ᱜᱚᱫ ᱠᱟᱹᱧ ᱢᱮ ᱱᱟ, ᱫᱟᱹᱭ᱾ ᱢᱟ, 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 ᱤᱧ ᱵᱟᱝ ᱪᱟᱞᱟᱜ ᱠᱟᱱᱟ᱾ ᱮ ᱢᱟᱹᱭ, ᱮᱱᱟ, ᱢᱟ, ᱜᱚᱦᱚᱲ ᱵᱮᱨᱮᱫ ᱤᱧ ᱢᱮ ᱤᱧ ᱦᱚᱸ᱾ ᱢᱟ᱾ ᱮᱱᱟ, ᱪᱚᱞᱚ᱾ ᱮᱱᱟ᱾ ᱫᱟᱜ ᱞᱩ ᱫᱚ ᱵᱟᱝ ᱠᱟᱱ ᱜᱮᱭᱟ᱾ ᱥᱮᱛᱟᱜ ᱯᱟᱭᱟᱨ ᱨᱮ ᱫᱟᱜ ᱞᱩ ᱢᱟ ᱜᱚᱴᱟ ᱞᱮ ᱪᱟᱞᱟᱜᱼᱟ, ᱟᱨ ᱫᱟᱜ ᱞᱩ ᱢᱟ ᱵᱟᱹᱱᱩᱜ, ᱵᱟᱞᱮ ᱪᱟᱞᱟᱜᱼᱟ ᱥᱮ᱾ ᱡᱟᱣᱜᱤᱧ ᱛᱟᱺᱜᱤ ᱠᱤᱱᱟ ᱫᱟᱹᱭ ᱛᱟᱹᱠᱤᱱ, ᱮᱱᱠᱷᱟᱱ ᱛᱮᱦᱮᱧ ᱢᱟ ᱵᱟᱹᱱᱩᱜ ᱠᱤᱱᱟ᱾ ᱴᱷᱤᱠ ᱜᱮᱭᱟ, ᱛᱚᱵᱮ ᱠᱷᱟᱱ ᱤᱧ ᱜᱮ ᱱᱟᱜ ᱤᱧ ᱪᱟᱞᱟᱜᱼᱟ, ᱵᱟᱹᱠᱤᱱ ᱦᱤᱡᱩᱜ ᱠᱟᱱ ᱠᱷᱟᱱ᱾ ᱪᱮᱫᱟᱜ ᱥᱮ ᱚᱲᱟᱜ ᱦᱚᱸᱧ ᱵᱤᱞᱚᱢᱚᱜ ᱠᱟᱱᱟ, ᱩᱰᱤ ᱥᱩᱴᱤ ᱠᱟᱹᱢᱤ ᱢᱮᱱᱟᱜ ᱛᱤᱧᱟ, ᱤᱧ ᱫᱚ ᱥᱮᱱᱮᱢ ᱰᱷᱟᱠᱟ ᱪᱟᱞᱟᱜ ᱠᱟᱱᱟ? ᱤᱧ ᱫᱚ ᱧᱤᱨ ᱠᱟᱱᱟ᱾ ᱦᱮᱸ᱾ ᱦᱮᱛᱮ ᱫᱟᱹᱭ, ᱚᱠᱟ ᱥᱮᱱᱮᱢ ᱧᱤᱨ ᱠᱟᱱᱟ? ᱪᱤᱠᱟᱹᱭᱮᱱᱟ? ᱤᱧ ᱢᱟ ᱩᱱᱤ ᱦᱚᱧᱦᱟᱨᱤᱧ ᱛᱟᱹᱞᱤᱧ᱾ ᱩᱱᱤ ᱫᱚ ᱦᱚᱞᱟ ᱚᱱᱟ ᱨᱟᱹᱠᱷᱤ ᱦᱟᱺᱰᱤ ᱧᱩ ᱛᱮᱫᱚ ᱵᱟᱹᱞᱤᱧ ᱛᱟᱯᱟᱢ᱾ ᱱᱟ, ᱟᱫᱚ ᱨᱟᱹᱠᱷᱤ ᱦᱟᱺᱰᱤ ᱧᱩ ᱛᱮᱵᱤᱱ ᱛᱟᱯᱟᱢ ᱮᱱᱟ, ᱟᱫᱚ ᱦᱮᱸ᱾ ᱮᱱᱠᱷᱟᱱ ᱟᱢ ᱫᱚ ᱦᱟᱱᱛᱮ ᱜᱮᱢ ᱰᱷᱟᱠᱟ ᱪᱟᱞᱟᱜ ᱠᱟᱱ ᱫᱚ᱾ ᱟᱨ ᱦᱚᱞᱟ ᱡᱟᱦᱟᱸ ᱢᱤᱫ ᱧᱤᱫᱟᱹ ᱡᱟᱦᱟᱸᱭ ᱠᱚᱦᱚᱸᱭ ᱠᱚᱦᱚᱸ ᱠᱟᱹᱧᱟ ᱥᱮ, ᱚᱱᱟ ᱠᱚᱨᱮ ᱜᱚᱴᱟ ᱦᱟᱹᱥᱩᱧ ᱠᱟᱱᱟ᱾ ᱟᱫᱚ ᱛᱮᱦᱮᱧ ᱫᱚ ᱱᱚᱜᱼᱚᱭ ᱛᱚ ᱵᱷᱩᱲᱤᱧ ᱚᱰᱚᱠ ᱠᱟᱱᱟ᱾ ᱱᱚᱣᱟ ᱞᱟᱴᱟ ᱦᱚᱨ ᱛᱤᱧ ᱚᱰᱚᱠ ᱠᱟᱱᱟ᱾ ᱚᱱᱮ ᱟᱞᱚᱢ ᱞᱟᱹᱭᱟᱹᱧᱟ᱾ ᱵᱟᱝᱟ ᱫᱟᱹᱭ, ᱵᱟᱹᱧ ᱞᱟᱹᱭ ᱢᱮᱭᱟ᱾ ᱦᱳᱭ, ᱟᱞᱚᱢ ᱞᱟᱹᱭᱟᱹᱧᱟ᱾ ᱦᱮᱸ᱾ ᱱᱤᱛᱚᱜ ᱢᱟ ᱠᱷᱟᱹᱞᱤ ᱚᱠᱟ ᱠᱚᱨᱮ ᱠᱷᱚᱱ ᱪᱚ ᱥᱚᱞᱚᱝ ᱦᱮᱡ ᱮᱱᱟ, ᱠᱷᱟᱹᱞᱤ ᱞᱮᱣᱲᱟ ᱞᱟᱣᱲᱮ᱾ ᱤᱧ ᱚᱸᱰᱮ ᱫᱟᱠᱟᱧ ᱡᱚᱢᱮᱫ ᱠᱟᱱ ᱛᱟᱦᱮᱸᱫ, ᱚᱱᱟ ᱫᱟᱠᱟ ᱵᱟᱹᱴᱤ ᱠᱚ ᱪᱟᱯᱟᱫ ᱜᱤᱰᱤ ᱠᱮᱫ ᱛᱤᱧᱟᱹ᱾ ᱮ ᱦᱟᱭ, ᱚᱱᱠᱟ ᱠᱚ ᱠᱷᱟᱹᱯᱟᱹᱨᱤ ᱠᱟᱱᱟ᱾ ᱟᱫᱚ ᱮ ᱫᱟᱹᱭ, ᱦᱚᱧᱦᱟᱨᱤᱧ ᱫᱚ ᱩᱱᱤ ᱵᱷᱩᱞ ᱮᱱᱟ, ᱦᱚᱧᱦᱟᱨᱤᱧ? ᱟᱫᱚ ᱵᱟᱭ ᱵᱷᱩᱞ ᱠᱟᱱᱟ, ᱚᱠᱟ ᱠᱚᱨᱮ ᱪᱚ ᱡᱚᱛᱚ ᱦᱚᱲᱟᱜ ᱰᱷᱩᱠᱟᱹᱣ ᱦᱮᱡ ᱟᱠᱟᱱ ᱛᱮ ᱜᱚᱴᱟ ᱚᱱᱟ ᱴᱟᱹᱴᱤ ᱫᱩᱣᱟᱹᱨ ᱠᱚ ᱴᱟᱹᱴᱤ ᱠᱚ ᱴᱷᱮᱞᱟᱣ ᱞᱟᱯ ᱞᱟᱯᱟᱣ ᱟᱹᱜᱩ ᱟᱠᱟᱫ᱾ ᱥᱟᱹᱨᱤ ᱠᱟᱛᱷᱟ ᱜᱮ᱾ ᱟᱫᱚ ᱫᱟᱹᱭ, ᱟᱢ ᱫᱚᱢ ᱪᱟᱞᱟᱣ ᱩᱛᱟᱹᱨᱚᱜᱼᱟ ᱥᱮ? ᱟᱫᱚᱧ ᱪᱟᱞᱟᱜᱼᱟ, ᱤᱧ ᱫᱚ ᱛᱮᱦᱮᱧ ᱫᱚ ᱤᱧ ᱵᱟᱹᱧ ᱛᱟᱦᱮᱱᱟ᱾ ᱟᱫᱚ ᱦᱚᱧᱦᱟᱨᱤᱧ ᱫᱚ ᱵᱟᱭ ᱵᱮᱨᱮᱫ ᱟᱠᱟᱱᱟ? ᱵᱟᱭ ᱵᱮᱨᱮᱫ ᱟᱠᱟᱱᱟ᱾ ᱚᱱᱟ ᱟᱹᱣᱨᱤ ᱵᱮᱨᱮᱫ ᱛᱮᱜᱮ ᱤᱧ ᱢᱟ ᱱᱚᱝᱠᱟ ᱢᱟ ᱤᱭᱟᱹ ᱛᱮ ᱞᱚᱜᱚᱱ ᱤᱧ ᱥᱚᱡᱷᱮᱱᱟ᱾ ᱟᱫᱚ ᱞᱚᱜᱚᱱ ᱞᱚᱜᱚᱱᱮᱢ ᱰᱷᱟᱠᱟ ᱪᱟᱞᱟᱜ ᱠᱟᱱᱟ, ᱦᱟᱱᱛᱮ ᱜᱮ ᱚᱱᱟ ᱞᱟᱴᱟ ᱥᱮᱫ᱾